ᱥᱟᱱᱟᱢ ᱠᱚᱜᱮ ᱡᱚᱦᱟᱨ᱾ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱢᱟ ᱛᱟᱵᱚ ᱱᱚᱜᱼᱚ ᱱᱚᱝᱠᱟ ᱪᱟᱸᱫᱚ ᱵᱚᱸᱜᱟᱭ ᱟᱹᱲᱤᱥ ᱧᱚᱜ ᱠᱟᱱᱟ ᱪᱮ ᱚᱠᱟ ᱞᱮᱠᱟ, ᱟᱫᱚ ᱥᱮᱨᱢᱟ ᱡᱟᱹᱲᱤ ᱜᱮ ᱵᱟᱭ ᱪᱟᱵᱟ ᱜᱚᱫᱮᱫ᱾ ᱜᱟᱛᱮ ᱠᱚᱲᱟ ᱠᱚᱞᱮ ᱢᱮᱱᱮᱫᱼᱟ, ᱨᱩᱢ ᱨᱮᱢᱟ ᱟᱹᱰᱤ ᱡᱳᱨ ᱵᱚᱱ ᱵᱳᱨᱤᱝᱚᱜ ᱠᱟᱱᱟ, ᱟᱨ ᱮᱢ ᱴᱤ ᱵᱷᱤ ᱛᱤᱠᱤᱱ ᱵᱮᱲᱟ ᱢᱟ ᱪᱮᱫ ᱠᱟᱹᱢᱤ ᱦᱚᱸ ᱵᱟᱝᱟ᱾ ᱟᱫᱚᱞᱮ ᱢᱮᱱᱮᱫᱼᱟ, ᱛᱟᱦᱚᱞᱮ ᱛᱮᱦᱮᱧ ᱫᱚ ᱯᱟᱨᱠ ᱥᱮᱫ ᱵᱚᱱ ᱫᱟᱬᱟ ᱟᱹᱜᱩ ᱧᱚᱜ ᱞᱮᱜᱮ᱾ ᱟᱫᱚ ᱢᱚᱬᱮ ᱦᱚᱲ, ᱢᱟᱱᱮ ᱡᱟᱦᱟᱸ ᱛᱤᱱᱟᱹᱜ ᱱᱟᱦᱟᱜ ᱨᱩᱢᱢᱮᱴ ᱛᱟᱞᱮ, ᱡᱚᱛᱚ ᱦᱚᱲᱞᱮ ᱡᱩᱴᱟᱹᱣ ᱜᱚᱫ ᱠᱟᱱᱟ ᱛᱮᱦᱮᱧ ᱫᱚ᱾ ᱢᱚᱱᱮ ᱠᱚᱞᱮ ᱜᱚᱴᱟ ᱠᱮᱜᱼᱟ, ᱫᱮᱞᱟ ᱛᱚᱵᱮ ᱛᱮᱦᱮᱧ ᱫᱚ ᱯᱟᱨᱠ ᱥᱮᱫ ᱜᱮᱵᱚᱱ ᱥᱮᱱᱚᱜᱼᱟ᱾ ᱟᱫᱚ ᱟᱞᱮ ᱦᱚᱸ ᱵᱟᱞᱮ ᱵᱟᱲᱟᱭᱟ ᱚᱠᱟ ᱯᱟᱨᱠ ᱞᱮ ᱥᱮᱱᱚᱜ ᱠᱟᱱᱟ᱾ ᱢᱤᱫᱴᱤᱡ ᱢᱤᱫᱴᱤᱡ ᱯᱟᱨᱠ ᱢᱟ ᱱᱤᱛᱚᱜ 6ᱴᱟ ᱛᱮᱜᱮ ᱠᱚ ᱵᱚᱱᱫᱟ᱾ ᱟᱫᱚ ᱚᱠᱟ ᱯᱟᱨᱠ ᱠᱷᱩᱞᱟᱹᱣ ᱛᱟᱦᱮᱱᱟ, ᱚᱱᱟ ᱯᱟᱨᱠ ᱜᱮᱞᱮ ᱥᱮᱱᱚᱜᱼᱟ ᱱᱟᱜ ᱛᱟᱵᱚᱱ᱾ ᱟᱨ ᱟᱹᱰᱤ ᱵᱟᱝ ᱴᱷᱤᱠ ᱵᱩᱡᱷᱟᱹᱜ ᱠᱟᱱᱟ, ᱢᱟᱱᱮ ᱩᱱᱟᱹᱜ ᱵᱳᱨᱤᱝ ᱵᱩᱡᱷᱟᱹᱜ ᱠᱟᱱᱟ ᱨᱩᱢ ᱨᱮ᱾ ᱱᱚᱣᱟ ᱥᱤᱛᱩᱝ ᱫᱤᱱ ᱠᱟᱛᱷᱟ ᱠᱟᱱᱟ, ᱥᱤᱛᱩᱝ ᱜᱚᱴᱟ ᱫᱤᱱᱮ ᱥᱤᱛᱩᱝ ᱠᱮᱜᱼᱟ, ᱟᱨ ᱱᱤᱛᱚᱜ ᱛᱤᱠᱤᱱ ᱵᱮᱲᱟ ᱠᱷᱟᱱ ᱜᱮ ᱱᱚᱜᱼᱚ ᱱᱚᱝᱠᱟ ᱫᱟᱜ, ᱵᱮᱥ ᱜᱮ ᱵᱟᱭ ᱵᱩᱡᱷᱟᱹᱜ ᱠᱟᱱᱟ᱾ ᱟᱫᱚᱞᱮ ᱢᱮᱱᱮᱫᱼᱟ, ᱫᱮᱞᱟ ᱱᱤᱛᱚᱜ ᱫᱚ ᱯᱟᱨᱠ ᱥᱮᱫ ᱜᱮᱵᱚᱱ ᱥᱮᱱ ᱞᱮᱱ ᱜᱮ᱾ ᱦᱳᱭ ᱛᱚᱵᱮ ᱜᱟᱛᱮ ᱠᱚ, ᱫᱮᱞᱟ ᱱᱤᱛᱚᱜ ᱫᱚ ᱯᱟᱨᱠ ᱥᱮᱫ ᱜᱮᱵᱚᱱ ᱥᱮᱱ ᱞᱮᱱ ᱜᱮ, ᱟᱨ ᱯᱟᱨᱠ ᱥᱮᱫ ᱟᱨ ᱠᱤᱪᱷᱩ ᱜᱟᱱ ᱵᱷᱤᱭᱩ ᱫᱮᱠᱷᱟᱣ ᱟᱯᱮᱭᱟ᱾ ᱟᱨ ᱛᱟᱵᱚᱱ ᱜᱟᱛᱮ ᱠᱚ, ᱛᱮᱦᱮᱧ ᱫᱚ ᱯᱟᱨᱠ ᱥᱮᱫ ᱞᱮ ᱦᱮᱡ ᱟᱠᱟᱱᱟ᱾ ᱢᱚᱱᱮ ᱠᱚᱞᱮ ᱜᱚᱴᱟ ᱠᱮᱜᱼᱟ, ᱨᱩᱢ ᱨᱮᱢᱟ ᱩᱱᱟᱹᱜ ᱵᱳᱨᱤᱝ ᱵᱩᱡᱷᱟᱹᱜ ᱠᱟᱱᱟ᱾ ᱟᱫᱚᱞᱮ ᱢᱮᱱᱮᱫ, ᱫᱮᱞᱟ ᱛᱮᱦᱮᱧ ᱫᱚ ᱯᱟᱨᱠ ᱥᱮᱫ ᱵᱚᱱ ᱥᱮᱱ ᱞᱮᱱ ᱜᱮ᱾ ᱟᱫᱚ ᱨᱩᱢ ᱡᱟᱠᱮ ᱠᱚᱲᱟ ᱧᱮᱞ ᱫᱟᱲᱮ ᱠᱚᱣᱟ ᱯᱮ ᱯᱟᱞᱮ, ᱡᱚᱛᱚ ᱠᱚ ᱦᱮᱡ ᱟᱠᱟᱱᱟ, ᱢᱚᱬᱮ ᱦᱚᱲ ᱡᱟᱠᱮ ᱞᱮ ᱦᱮᱡ ᱟᱠᱟᱱᱟ᱾ ᱟᱫᱚ ᱧᱩᱛᱩᱢᱟᱜᱼᱟ ᱡᱚᱭᱨᱟᱡᱽᱜᱩᱨᱩ ᱯᱟᱨᱠ᱾ ᱞᱮ ᱵᱚᱞᱚ ᱜᱚᱫᱚᱜ ᱠᱟᱱᱟ ᱱᱟᱦᱟᱜ᱾ ᱨᱩᱢ ᱨᱮᱢᱟ ᱩᱱᱟᱹᱜ ᱵᱳᱨᱤᱝ ᱵᱩᱡᱷᱟᱹᱜ ᱠᱟᱱᱟ ᱫᱚ, ᱟᱨ ᱪᱮᱫ ᱯᱮ ᱢᱮᱱᱟ, ᱟᱫᱚ ᱯᱟᱨᱠ ᱥᱮᱫ ᱨᱮᱞᱮ ᱦᱮᱡ ᱟᱠᱟᱱᱟ᱾ ᱟᱪᱪᱷᱟ, ᱱᱚᱰᱮ ᱫᱩᱞᱦᱟᱱ ᱟᱨ ᱫᱩᱞᱦᱟᱱᱤᱭᱟ ᱠᱚ ᱛᱟᱦᱮᱱ ᱫᱚ, ᱵᱟᱠᱷᱟᱱ ᱠᱚ ᱢᱮᱱᱟ ᱠᱚᱲᱟ ᱜᱤᱫᱽᱨᱟᱹ ᱵᱷᱤᱰᱤᱭᱳ ᱠᱚᱨᱪᱚ᱾ ᱵᱟᱹᱱᱩᱜ ᱠᱚᱣᱟ ᱚᱱᱠᱟᱱ ᱠᱚ᱾ ᱵᱟᱠᱚ ᱨᱮᱥᱴᱨᱤᱠᱥᱚᱱ ᱟᱠᱟᱫ ᱚᱱᱠᱟ ᱫᱚ? ᱱᱚᱰᱮ ᱫᱚ ᱜᱤᱫᱽᱨᱟᱹ ᱠᱚᱜᱮ ᱢᱮᱱᱟᱜ ᱠᱚᱣᱟ ᱡᱮ? ᱜᱤᱫᱽᱨᱟᱹ᱾ ᱠᱚᱯᱚᱞ ᱯᱟᱨᱠ ᱫᱚ ᱵᱟᱝ ᱠᱟᱱᱟ ᱛᱚᱵᱮ? ᱟᱪᱪᱷᱟ, ᱴᱷᱤᱠ ᱜᱮᱭᱟ, ᱵᱚᱲᱟ ᱪᱚ᱾ ᱟᱨ ᱱᱩᱭ ᱛᱟᱞᱮ ᱦᱩᱭᱩᱜ ᱠᱟᱱᱟᱭ ᱵᱚᱲᱚ ᱨᱟᱢ ᱫᱟᱫᱟ, ᱱᱩᱭ ᱫᱚ ᱛᱮᱦᱮᱧ ᱫᱚ ᱥᱟᱦᱤᱫ ᱠᱟᱯᱩᱨ ᱞᱮᱠᱟ ᱧᱮᱞᱚᱜ ᱠᱟᱱᱟ᱾ ᱮ ᱵᱟᱵᱟ ᱨᱮ᱾ ᱩᱵ ᱮ ᱜᱮᱫ ᱟᱠᱟᱫ ᱫᱚ᱾ ᱦᱤᱨᱳ ᱫᱚ ᱦᱤᱨᱳ ᱧᱚᱜ ᱜᱮᱭᱟ, ᱫᱚ ᱠᱟᱹᱴᱤᱡ ᱫᱷᱟᱨᱟ ᱠᱷᱟᱹᱞᱤ ᱚᱱᱟ ᱩᱵ ᱛᱟᱭ ᱵᱟᱭ ᱡᱚᱛᱚᱱ ᱧᱚᱜ ᱜᱮᱭᱟ, ᱠᱟᱲᱵᱟᱝ ᱠᱩᱲᱵᱩᱝ ᱧᱚᱜ ᱠᱟᱱᱟ᱾ ᱟᱨ ᱛᱟᱵᱚᱱ ᱱᱚᱜᱼᱚ ᱱᱚᱝᱠᱟ ᱟᱞᱮ ᱞᱟᱹᱜᱤᱫ ᱢᱟ ᱵᱮᱵᱚᱥᱛᱷᱟ ᱵᱟᱹᱱᱩᱜᱼᱟ ᱫᱩᱲᱩᱵ ᱞᱟᱹᱜᱤᱫ, ᱟᱨ ᱵᱮᱵᱚᱥᱛᱷᱟ ᱫᱚ ᱢᱮᱱᱟᱜ ᱜᱮᱭᱟ, ᱟᱫᱚ ᱟᱞᱮ ᱫᱚ ᱢᱤᱫ ᱴᱷᱮᱱ ᱜᱮ ᱫᱩᱲᱩᱵ ᱥᱟᱱᱟ ᱞᱮᱭᱟ ᱟᱹᱰᱤ ᱦᱚᱲ, ᱮᱱᱠᱷᱟᱱ ᱡᱚᱛᱚ ᱦᱚᱲ ᱱᱚᱰᱮ ᱜᱷᱟᱥ ᱨᱮᱜᱮ ᱞᱮ ᱫᱩᱲᱩᱵ ᱠᱟᱱᱟ᱾ ᱱᱚᱜᱼᱚ ᱱᱚᱝᱠᱟ ᱞᱮ ᱫᱩᱲᱩᱵ ᱠᱟᱱᱟ, ᱯᱟᱺᱰᱩ ᱜᱟᱸᱰᱚ ᱵᱟᱭ ᱠᱩᱲᱩᱢ ᱵᱟᱲᱟ ᱠᱟᱱᱟᱞᱮ᱾ ᱟᱨ ᱫᱩᱲᱩᱵ ᱞᱟᱹᱜᱤᱫ ᱤᱭᱟᱹ ᱵᱟᱹᱱᱩᱜᱼᱟ, ᱵᱮᱵᱚᱥᱛᱷᱟ ᱵᱟᱹᱱᱩᱜᱼᱟ᱾ ᱟᱨ ᱦᱟᱺᱰᱤ ᱛᱟᱨᱟ ᱯᱩᱨᱟᱹ ᱥᱮᱞᱯᱷᱤ ᱨᱮ ᱪᱷᱩᱴᱟᱹᱣ ᱩᱛᱟᱹᱨ ᱠᱟᱱᱟ, ᱵᱟᱥ᱾ ᱟᱹᱰᱤ ᱦᱤᱨᱳ ᱧᱮᱞᱚᱜ ᱠᱟᱱᱟ ᱛᱟᱞᱮ᱾ ᱟᱵᱚᱣᱟᱜ ᱫᱚ ᱱᱚᱝᱠᱟ ᱜᱮ ᱤᱭᱟᱹ, ᱫᱷᱟᱹᱨᱛᱤ ᱟᱭᱳ ᱠᱚᱞᱮ ᱨᱮᱜᱮ᱾ ᱥᱩᱵᱤᱫᱷᱟ ᱟᱨ ᱠᱚ᱾ ᱟᱵᱚ ᱫᱚ ᱤᱭᱟᱹ ᱵᱟᱠᱚ ᱮᱢᱟᱜ ᱵᱚᱱᱟ, ᱦᱮᱸ? ᱫᱩᱲᱩᱵ ᱞᱟᱹᱜᱤᱫ ᱡᱟᱭᱜᱟ ᱮᱢ ᱫᱚᱠᱚ ᱮᱢ ᱟᱠᱟᱫ ᱵᱚᱱᱟ, ᱟᱵᱚ ᱫᱚ ᱢᱤᱫ ᱴᱷᱮᱱ ᱫᱩᱲᱩᱵ ᱥᱟᱱᱟ ᱵᱚᱱ ᱫᱚ᱾ ᱚᱱᱟ ᱞᱟᱹᱜᱤᱫ ᱟᱵᱚ ᱫᱚ᱾ ᱛᱟᱵᱚᱱ ᱜᱟᱛᱮ ᱠᱚ, ᱟᱞᱮ ᱫᱚ ᱫᱷᱟᱹᱨᱛᱤ ᱟᱭᱳ ᱠᱚᱞᱮ ᱨᱮᱜᱮ ᱞᱮ ᱫᱩᱲᱩᱵ ᱩᱛᱟᱹᱨ ᱟᱠᱟᱱᱟ ᱡᱚᱛᱚ ᱦᱚᱲ᱾ ᱦᱟᱹᱱᱤ ᱦᱟᱱᱛᱮ ᱛᱟᱞᱮ ᱜᱤᱛᱤᱡ ᱩᱛᱟᱹᱨ ᱮᱱ ᱜᱮᱭᱟ᱾ ᱡᱚᱛᱚ ᱦᱚᱲ ᱜᱤᱛᱤᱡ, ᱫᱩᱲᱩᱵ᱾ ᱟᱨ ᱥᱟᱯᱷᱟ ᱜᱮ ᱫᱚ ᱜᱷᱟᱥ ᱠᱚᱦᱚᱸ, ᱪᱮᱫ ᱦᱚᱸ ᱚᱱᱠᱟ ᱚᱥᱩᱵᱤᱫᱷᱟ ᱵᱟᱹᱱᱩᱜᱼᱟ᱾ ᱮᱭ᱾ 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 ତୁମ ନାଁ କ'ଣ? ବାବୁ, ତମ ନାଁ କୁହ, ତମ ନାଁ କୁହ, ତମ ନାଁ କୁହ। ନାଁ କ'ଣ? ତମ ନାଁ କୁହ। ତୁମ ନାଁ କ'ଣ? କ'ଣ? ହଁ, ଏଇ ଯେ, ଏଇ ଯେ, ଏଇ। ହେଲା। ରୁହ, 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 ଟିକେ, ଟିକେ, ଟିକେ। ହସିଲ, ହସିଲ, ହସିଲ। ହସିଦିଅ ଟିକେ, ହସିଦିଅ ବାବା। ହଁ, ଟିକେ, ଟିକେ, ଟିକେ। ବାସ୍। ହଁ। ହେଇଗଲା, ଦେଖିବ। ᱱᱚᱝᱠᱟ ᱞᱟᱜᱟᱣ ᱠᱚᱜᱼᱟ᱾ କିଏ? ସେଟା କିଏ? କୁକୁ। ହଁ, ଏଇ। ସେ ବି କୁକୁ। ଏଇ ଦେଖ, ଏଇ ଦେଖ। ᱟᱨ ᱛᱟᱵᱚᱱ ᱜᱟᱛᱮ, ᱯᱟᱨᱠ ᱨᱮ ᱢᱤᱫᱴᱤᱡ ᱦᱚᱯᱚᱱ ᱜᱤᱫᱽᱨᱟᱹ ᱞᱮ ᱧᱟᱢ ᱠᱮᱫᱟ, ᱟᱞᱮ ᱥᱟᱞᱟᱜ ᱟᱹᱰᱤ ᱥᱚᱠᱛᱚᱭ ᱢᱮᱥᱟᱭᱮᱱᱟ, ᱴᱟᱴᱠᱟ ᱜᱮ ᱦᱮᱡ ᱮᱱᱟ᱾ ᱢᱮᱱᱮᱫ ᱠᱟᱹᱴᱤᱡ ᱯᱷᱳᱴᱳ ᱧᱚᱜ ᱠᱟᱹᱧ ᱯᱮ᱾ ᱮᱴᱟ ᱠᱤᱭᱮ? ᱛᱟᱭ ᱧᱩᱛᱩᱢ᱾ କଣ ଖାଇଛ? କଣ ଖାଇଛ? ଭାତ। କଣ ଚିକେନ ସହିତ? ଚିକେନ? ଭାତ ଆଉ ଫଟୋ ଉଠେଇବ? ଆଚ୍ଛା, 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 ଯାଅ, ଫଟୋ। ଦେଖ, ଦେଖ, ଏପଟେ ଦେଖ, ଏପଟେ ଦେଖ। ଏପଟେ ଦେଖ, ବସ, ବସ। ବସ, ବସ। ବାସ୍, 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 ବାସ୍। ବାସ୍। ବାସ୍, ଫଟୋ ଉଠାଅ। ସ୍ମାଇଲ୍ କର, ସ୍ମାଇଲ୍ କର। ସେପଟେ ସ୍ମାଇଲ୍ କର, ସେପଟେ, ସେପଟେ, ହଁ। ଏପଟେ ଏମିତି ବୁଲ। ନା, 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 ନା। ହଁ, ବାସ୍, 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 ବାସ୍। ଏପଟେ ଦେଖ, ଏପଟେ, ଏପଟେ, ଏପଟେ। ହଁ। ବାସ୍, ହେଇଛି, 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 ହେଇଛି। ସେପଟେ ଅନାଅ, ସେପଟେ ଅନାଅ। ସ୍ମାଇଲ୍। ସ୍ମାଇଲ୍ କର, ସ୍ମାଇଲ୍, ସ୍ମାଇଲ୍। ᱥᱮᱯᱮᱴᱮ, ᱥᱮᱯᱮᱴᱮ᱾ ᱮᱦᱚᱵ ᱜᱤᱫᱽᱨᱟᱹ ᱡᱟᱦᱟᱸᱭ ᱤᱧ ᱧᱮᱞ ᱛᱟᱦᱮᱱ ᱵᱟᱭ ᱨᱟᱜ ᱜᱮᱭᱟ, ᱟᱫᱚ ᱠᱩᱥᱤ᱾ ᱤᱧ ᱦᱚᱸ ᱵᱟᱥ ᱴᱷᱤᱠ ᱮᱢ ᱞᱟᱹᱭ ᱟᱠᱟᱫ, ᱮᱦᱚᱵ ᱜᱤᱫᱽᱨᱟᱹ ᱡᱟᱦᱟᱸᱭ ᱪᱮ ᱟᱵᱚ ᱥᱟᱞᱟᱜ ᱩᱱᱟᱹᱜ ᱢᱮᱥᱟᱜ ᱠᱟᱱᱟ᱾ ᱵᱟᱠᱷᱟᱱ ᱡᱟᱦᱟᱸᱭ ᱠᱚ ᱦᱤᱡᱩᱜᱼᱟ ᱨᱟᱜ ᱟᱠᱚ᱾ ᱟᱢ ᱟᱢ ᱛᱮᱜᱮᱢ ᱦᱮᱵᱮ ᱠᱚ ᱨᱮᱦᱚᱸ, ᱩᱱᱟᱹᱜ ᱵᱟᱠᱚ ᱢᱮᱥᱟᱜᱼᱟ᱾ ᱱᱩᱭ ᱫᱚ ᱟᱹᱰᱤ ᱡᱳᱨᱮ ᱢᱮᱥᱟᱜ ᱠᱟᱱᱟ᱾ ᱦᱮᱸ᱾ ବାବୁ, ତୁମ ନାଁ କଣ? ବାବୁ, ତୁମ ନାଁ କଣ? ତୁମ ନାଁ କଣ? ᱜᱟᱛᱮ ᱠᱚ, ᱯᱩᱨᱟᱹᱣ ᱜᱚᱫ ᱠᱮᱜᱼᱟ ᱞᱮ, ᱮᱱᱟᱝ ᱠᱷᱚᱱ ᱞᱮ ᱦᱮᱡ ᱟᱠᱟᱱᱟ, ᱫᱟᱬᱟ ᱵᱟᱲᱟ ᱦᱩᱭ ᱜᱚᱫ ᱠᱮᱜᱼᱟ ᱞᱮ, ᱱᱤᱛᱚᱜ ᱫᱚᱞᱮ ᱨᱩᱣᱟᱹᱲ ᱠᱟᱱᱟ᱾ ᱥᱤᱥᱤᱨ ᱠᱚ ᱧᱩᱨᱩᱜ ᱠᱟᱱᱟ ᱪᱮ, ᱢᱟ ᱵᱟᱠᱷᱟᱱ ᱢᱟᱫᱟ ᱠᱚ ᱧᱟᱢ ᱞᱮᱭᱟ᱾ ᱢᱤᱫ ᱰᱚᱸᱰᱮ ᱠᱷᱚᱱᱟᱜ ᱠᱩᱥᱤ ᱞᱟᱹᱜᱤᱫ ᱛᱮ ᱪᱮᱫᱟᱜ ᱵᱷᱟᱹᱭ ᱟᱞᱮ ᱞᱮ ᱨᱩᱣᱟᱹᱜᱼᱟ? ᱛᱚ ᱚᱱᱟᱜᱮ ᱧᱮᱞ ᱠᱮᱫᱟ ᱜᱮᱭᱟ ᱯᱮ ᱯᱟᱞᱮᱱ ᱦᱩᱰᱤᱧ ᱜᱤᱫᱽᱨᱟᱹ ᱛᱤᱱᱟᱹᱜ ᱡᱳᱨᱮ ᱢᱮᱥᱟᱭᱮᱱᱟ ᱟᱞᱮ ᱥᱟᱞᱟᱜ᱾ ᱟᱨ ᱟᱞᱮᱭᱟᱜ ᱢᱟ ᱢᱮᱫᱦᱟ ᱦᱚᱸ ᱯᱟᱞᱮ ᱮᱴᱟᱜ ᱞᱮᱠᱟᱱ ᱜᱮᱭᱟ, ᱮᱴᱟᱜ ᱜᱤᱫᱽᱨᱟᱹ ᱠᱚᱢᱟ ᱟᱞᱮ ᱥᱩᱨ ᱦᱮᱡ ᱠᱟᱛᱮᱫ ᱜᱮᱠᱚ ᱨᱟᱜᱟ, ᱢᱟᱱᱮ ᱥᱩᱨ ᱜᱮ ᱵᱟᱠᱚ ᱥᱩᱨᱩᱜᱼᱟ, ᱟᱞᱮ ᱧᱮᱞ ᱛᱮᱜᱮ ᱨᱟᱜ ᱥᱟᱱᱟ ᱠᱚᱣᱟ᱾ ᱟᱫᱚ ᱱᱩᱭ ᱜᱤᱫᱽᱨᱟᱹ ᱫᱚ ᱨᱟᱜ ᱜᱮ ᱵᱟᱭ ᱨᱟᱜ ᱞᱟᱫᱟ, ᱯᱩᱨᱟᱹ ᱛᱷᱤᱨ᱾ ᱟᱹᱰᱤ ᱱᱟᱯᱟᱭ ᱵᱩᱡᱷᱟᱹᱣ ᱮᱱᱟ ᱱᱩᱭ ᱜᱤᱫᱽᱨᱟᱹ ᱧᱮᱞᱛᱮ᱾ ᱟᱫᱚ ᱱᱤᱛᱚᱜ ᱫᱚᱞᱮ ᱨᱩᱣᱟᱹᱲ ᱠᱟᱱᱟ, ᱡᱟᱹᱥᱛᱤ ᱵᱟᱵᱚᱱ ᱞᱮᱴᱟ, ᱨᱩᱣᱟᱹᱲ ᱩᱛᱟᱹᱨᱚᱜ ᱟᱞᱮ᱾ ᱥᱚᱢᱚᱭ ᱠᱚ ᱪᱟᱵᱟᱭᱮᱱ ᱜᱮᱭᱟ, ᱦᱟᱱᱛᱮ ᱟᱨᱦᱚᱸ ᱤᱥᱤᱱ ᱵᱟᱥᱟᱝ ᱠᱟᱹᱢᱤ ᱠᱚ ᱛᱟᱞᱮ, ᱟᱞᱮ ᱢᱟ ᱚᱲᱟᱜ ᱨᱮᱢᱟ ᱵᱟᱹᱱᱩᱜ ᱞᱮᱭᱟ, ᱮᱱᱠᱷᱟᱱ ᱱᱤᱡᱮ ᱛᱮᱜᱮ ᱤᱥᱤᱱ ᱵᱟᱥᱟᱝ ᱠᱚ ᱦᱩᱭᱩᱜᱼᱟ ᱡᱚᱛᱚᱣᱟᱜ᱾ ᱟᱫᱚ ᱚᱱᱟ ᱜᱮᱞᱮ ᱢᱮᱱᱮᱫᱼᱟ, ᱦᱟᱯᱮ ᱵᱮᱲᱟ ᱵᱮᱲᱤ ᱞᱟᱹᱜᱤᱫ ᱞᱮ ᱨᱩᱣᱟᱹᱲᱟ, ᱦᱟᱱᱛᱮ ᱟᱨᱦᱚᱸ ᱤᱥᱤᱱ ᱵᱟᱥᱟᱝ ᱥᱟᱶᱛᱮ ᱱᱟᱥᱮ ᱫᱷᱟᱨᱟ ᱚᱞᱚᱜ ᱯᱟᱲᱦᱟᱣ ᱢᱮᱱᱟᱜᱼᱟ ᱪᱮ, ᱫᱟᱬᱟ ᱵᱟᱲᱟ ᱢᱟᱞᱮ ᱦᱩᱭ ᱠᱮᱜᱼᱟ, ᱟᱫᱚᱞᱮ ᱨᱩᱣᱟᱹᱲ ᱠᱟᱱᱟ᱾ ᱢᱟ ᱛᱚᱵᱮ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱡᱚᱛᱚ ᱠᱚᱜᱮ ᱡᱚᱦᱟᱨ᱾